ᱤᱧ ᱜᱮ ᱨᱟᱢᱫᱮᱵ ᱢᱩᱨᱢᱩ᱾ ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ᱾ ᱩᱯᱨᱩᱢ ᱛᱟᱵᱤᱱ ᱞᱟᱹᱭ ᱵᱤᱱ᱾ ᱟᱹᱞᱤᱧᱟᱜ ᱧᱩᱛᱩᱢ ᱫᱩᱞᱟᱨᱟᱢ ᱢᱩᱨᱢᱩ, ᱡᱮᱞᱟ ᱯᱚᱨᱤᱥᱚᱫ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ, ᱡᱩᱣᱟᱹᱱ ᱜᱟᱶᱛᱟ ᱯᱟᱨᱥᱮᱛ ᱠᱟᱱᱟᱞᱤᱧ᱾ ᱪᱮᱫ ᱤᱫᱤ ᱠᱟᱛᱮ ᱛᱮᱦᱮᱧ ᱱᱚᱰᱮ ᱢᱤᱪᱷᱤᱞ ᱛᱟᱦᱮᱸ ᱟᱨ ᱛᱮᱦᱮᱧ ᱱᱚᱣᱟ ᱨᱮᱞᱤ ᱦᱩᱭ ᱞᱮᱱᱟ, ᱢᱤᱪᱷᱤᱞ ᱦᱩᱭᱱᱟ ᱡᱮ ᱛᱮᱦᱮᱧ ᱡᱮ ᱢᱚᱭᱩᱨᱵᱷᱚᱸᱡᱽ ᱟᱵᱚ ᱦᱟᱹᱴᱤᱧ ᱞᱟᱹᱜᱤᱫ ᱠᱚ ᱫᱤᱠᱩᱣᱟᱜ ᱥᱚᱲᱚᱡᱚᱱᱛᱨᱚ ᱛᱮᱦᱮᱧ ᱨᱟᱭᱨᱚᱝᱯᱩᱨ ᱡᱤᱞᱟ ᱠᱤᱝᱵᱟ ᱠᱚᱨᱚᱧᱡᱤᱭᱟ ᱡᱤᱞᱟ ᱟᱨ ᱵᱟᱨᱤᱯᱟᱫᱟ ᱡᱤᱞᱟ, ᱱᱚᱣᱟ ᱵᱟᱨᱭᱟ ᱡᱤᱞᱟ ᱨᱮᱠᱚ ᱦᱟᱹᱴᱤᱧᱟ ᱢᱮᱱᱛᱮ ᱡᱳᱡᱚᱱᱟ ᱡᱟᱦᱟᱸ ᱠᱚ ᱫᱚᱦᱚ ᱟᱠᱟᱫ, ᱚᱱᱟ ᱨᱮᱱᱟᱜ ᱵᱤᱨᱳᱫᱷ ᱯᱨᱚᱫᱚᱨᱥᱚᱱ ᱛᱮᱦᱮᱧ ᱫᱚ ᱟᱵᱚ ᱠᱚᱨᱚᱧᱡᱤᱭᱟ ᱵᱟᱡᱟᱨ ᱨᱮ ᱛᱮᱦᱮᱧ ᱦᱩᱭᱮᱱᱟ᱾ ᱮᱵᱚᱝ ᱱᱚᱣᱟ ᱫᱟᱹᱵᱤ ᱢᱮᱱᱟᱜᱼᱟ ᱡᱮ ᱥᱟᱵ ᱠᱚᱞᱮᱠᱴᱚᱨ ᱢᱟᱫᱽᱫᱷᱚᱢ ᱨᱮ ᱟᱵᱚ ᱢᱚᱦᱟᱢᱚᱦᱤᱢ ᱫᱨᱚᱯᱚᱫᱤ ᱢᱩᱨᱢᱩ, ᱚᱠᱚᱭ ᱠᱤ ᱟᱵᱚ ᱨᱟᱥᱴᱨᱚᱯᱚᱛᱤ ᱛᱟᱵᱚᱱ, ᱩᱱᱤ ᱴᱷᱮᱱ ᱱᱚᱣᱟ ᱫᱟᱹᱵᱤ ᱥᱟᱠᱟᱢ ᱮᱢ ᱢᱮᱱᱟᱜᱼᱟ ᱡᱮ ᱟᱜᱟᱢ ᱫᱤᱱ ᱨᱮ ᱡᱮᱢᱚᱱ ᱱᱚᱣᱟ ᱢᱚᱭᱩᱨᱵᱷᱚᱸᱡᱽ ᱦᱟᱹᱴᱤᱧ ᱵᱟᱝ ᱟᱞᱚ ᱦᱩᱭᱩᱜ ᱢᱟ᱾ ᱛᱮᱦᱮᱧ ᱚᱠᱟ ᱠᱤ ᱢᱚᱭᱩᱨᱵᱷᱚᱸᱡᱽ ᱡᱤᱞᱟ ᱦᱟᱹᱴᱤᱧ ᱞᱮᱱᱠᱷᱟᱱ ᱟᱹᱫᱤᱵᱟᱹᱥᱤ ᱠᱚᱣᱟᱜ ᱩᱯᱨᱩᱢ ᱛᱮᱦᱮᱧ ᱚᱠᱟ ᱛᱟᱦᱮᱸ ᱠᱟᱱᱟ ᱯᱷᱤᱯᱛᱷ ᱥᱤᱰᱩᱞ ᱚᱧᱪᱚᱞ ᱟᱨ ᱵᱟᱝ ᱟᱹᱫᱤᱵᱟᱹᱥᱤ ᱢᱮᱱᱛᱮ ᱛᱮᱦᱮᱧ ᱚᱠᱟ ᱟᱵᱚ ᱱᱚᱰᱮ ᱚᱫᱷᱤᱠᱟᱨ ᱵᱚᱱ ᱧᱟᱢᱮᱫ ᱛᱟᱦᱮᱸᱫ, ᱚᱱᱟ ᱚᱫᱷᱤᱠᱟᱨ ᱫᱚ ᱠᱷᱚᱛᱚᱢᱚᱜᱼᱟ᱾ ᱚᱱᱟ ᱠᱷᱟᱹᱛᱤᱨ ᱛᱮ ᱱᱚᱰᱮ ᱡᱩᱫᱤ ᱦᱟᱹᱴᱤᱧ ᱞᱮᱱᱠᱷᱟᱱ ᱦᱟᱱᱟ ᱯᱟᱦᱴᱟ ᱫᱚ ᱡᱮᱱᱟᱨᱮᱞᱚᱜᱼᱟ ᱟᱨ ᱱᱚᱣᱟ ᱯᱟᱸᱪᱯᱤᱲ ᱯᱟᱦᱴᱟ ᱠᱤ ᱨᱟᱭᱨᱚᱝᱯᱩᱨ ᱯᱟᱦᱴᱟ ᱫᱚ ᱱᱚᱛᱮ ᱟᱹᱫᱤᱵᱟᱹᱥᱤ ᱮᱨᱤᱭᱟᱜᱼᱟ᱾ ᱛᱮᱬᱩ ᱟᱵᱚᱨᱮᱱ ᱟᱹᱫᱤᱵᱟᱹᱥᱤ ᱱᱚᱜᱼᱚᱭ ᱡᱮ ᱟᱵᱚ ᱟᱵᱚ ᱵᱷᱤᱛᱨᱤ ᱨᱮ ᱵᱷᱟᱛᱨᱩᱵᱷᱟᱵ ᱚᱠᱟ ᱢᱮᱱᱟᱜ ᱛᱟᱵᱚᱱᱟ, ᱥᱚᱢᱚᱱᱱᱚᱭ ᱟᱵᱚ ᱟᱵᱚ ᱵᱷᱤᱛᱨᱤ ᱨᱮ ᱵᱟᱨᱤᱯᱟᱫᱟ ᱦᱟᱱᱟ ᱯᱟᱦᱴᱟ ᱨᱮᱱ ᱟᱹᱫᱤᱵᱟᱹᱥᱤ ᱟᱨ ᱱᱚᱣᱟ ᱯᱟᱦᱴᱟ ᱨᱮ ᱟᱹᱫᱤᱵᱟᱹᱥᱤ, ᱟᱵᱚ ᱫᱚ ᱢᱮᱱ ᱞᱮᱠᱷᱟᱱ ᱫᱚ ᱢᱤᱫᱴᱟᱝ ᱢᱟᱭᱟᱢ ᱛᱮ ᱟᱨ ᱟᱵᱚ ᱚᱲᱟᱜ ᱦᱚᱲ ᱠᱟᱱ ᱜᱮᱭᱟᱵᱚᱱ ᱡᱚᱛᱚ᱾ ᱛᱮᱦᱮᱧ ᱚᱱᱟ ᱡᱩᱫᱤ ᱱᱚᱣᱟ ᱢᱚᱭᱩᱨᱵᱷᱚᱸᱡᱽ ᱦᱟᱹᱴᱤᱧ ᱠᱟᱛᱮ ᱡᱩᱫᱤ ᱵᱚᱱ ᱠᱷᱚᱡᱚᱜᱼᱟ, ᱢᱮᱱᱠᱷᱟᱱ ᱫᱚ ᱛᱮᱦᱮᱧ ᱱᱚᱣᱟ ᱟᱵᱚ ᱢᱚᱭᱩᱨᱵᱷᱚᱸᱡᱽ ᱟᱵᱚ ᱟᱵᱚ ᱵᱷᱤᱛᱨᱤ ᱨᱮ ᱵᱤᱵᱟᱹᱫ ᱵᱮᱱᱟᱜᱼᱟ᱾ ᱛᱮᱦᱮᱧ ᱚᱠᱟ ᱠᱚ ᱱᱚᱣᱟ ᱦᱟᱹᱴᱤᱧ ᱠᱟᱛᱮ, ᱢᱚᱭᱩᱨᱵᱷᱚᱸᱡᱽ ᱦᱟᱹᱴᱤᱧ ᱠᱟᱛᱮ ᱛᱮᱦᱮᱧ ᱟᱠᱚ ᱫᱤᱠᱩᱣᱟᱜ ᱚᱠᱟ ᱥᱚᱲᱚᱡᱚᱱᱛᱨᱚ, ᱟᱨ ᱫᱤᱠᱩ ᱢᱟ ᱵᱟᱵᱚᱱ ᱢᱮᱱᱟ, ᱫᱤᱥᱚᱢ ᱠᱩᱢᱵᱽᱲᱩ ᱵᱚᱱ ᱢᱮᱛᱟ ᱠᱚ ᱠᱟᱱᱟ᱾ ᱫᱤᱠᱩ ᱨᱮᱱᱟᱜ ᱚᱨᱛᱷᱚ ᱦᱩᱭᱩᱜ ᱠᱟᱱᱟ ᱫᱤᱥᱚᱢ ᱠᱩᱢᱵᱽᱲᱩ᱾ ᱱᱩᱠᱩ ᱫᱤᱥᱚᱢ ᱠᱩᱢᱵᱽᱲᱩ ᱫᱚ ᱛᱮᱦᱮᱧ ᱱᱚᱣᱟ ᱢᱚᱭᱩᱨᱵᱷᱚᱸᱡᱽ ᱨᱮᱱᱟᱜ ᱚᱥᱚᱞ ᱱᱚᱡᱚᱨ ᱫᱚᱠᱚ ᱠᱚᱭᱚᱜ ᱴᱷᱤᱠ ᱟᱠᱟᱫ ᱟᱵᱚ ᱥᱤᱢᱞᱤᱯᱟᱲ ᱨᱮ ᱚᱠᱟ ᱢᱮᱱᱟᱜ ᱥᱚᱱᱟ ᱨᱩᱯᱟᱹ ᱴᱷᱮᱱ ᱠᱷᱚᱱ, ᱢᱮᱲᱦᱮᱫ ᱠᱷᱟᱫᱟᱱ ᱴᱷᱮᱱ ᱠᱷᱚᱱ, ᱥᱟᱱᱟᱢ ᱞᱮᱠᱟᱱᱟᱜ ᱡᱤᱞ ᱴᱷᱮᱱ ᱠᱷᱚᱱ, ᱛᱟᱹᱨᱩᱵ ᱴᱷᱮᱱ ᱠᱷᱚᱱ, ᱦᱟᱹᱛᱤ ᱴᱷᱮᱱ ᱠᱷᱚᱱ, ᱦᱟᱹᱛᱤ ᱰᱟᱴᱟ ᱴᱷᱮᱱ ᱠᱷᱚᱱ ᱮᱦᱚᱵ ᱠᱟᱛᱮ ᱡᱟᱦᱟᱸ ᱢᱮᱱᱟᱜᱼᱟ, ᱚᱱᱟ ᱪᱮᱛᱟᱱ ᱨᱮ ᱱᱩᱠᱩᱣᱟᱜ ᱱᱚᱡᱚᱨ ᱛᱟᱦᱮᱱ᱾ ᱟᱹᱫᱤᱵᱟᱹᱥᱤ ᱦᱚᱲ ᱡᱩᱫᱤ ᱱᱚᱣᱟ ᱥᱤᱢᱞᱤᱯᱟᱲ ᱵᱷᱤᱛᱤᱨ ᱨᱮᱠᱚ ᱛᱟᱦᱮᱱᱟ, ᱮᱱᱠᱷᱟᱱ NOC ᱡᱟᱦᱟᱸ ᱛᱤᱥᱚᱜ ᱠᱚ ᱠᱷᱚᱡᱟ ᱢᱤᱫᱴᱟᱝ ᱠᱷᱚᱱᱤ ᱞᱟᱹᱜᱤᱫ ᱛᱮ, ᱠᱷᱟᱫᱟᱱ ᱞᱟᱹᱜᱤᱫ ᱛᱮ, ᱟᱹᱫᱤᱵᱟᱹᱥᱤ NOC ᱟᱹᱣᱨᱤ ᱠᱚ ᱮᱢ ᱵᱷᱳᱨ ᱫᱚ ᱚᱱᱟ ᱠᱷᱚᱱᱤ ᱠᱷᱟᱫᱟᱱ ᱵᱟᱝ ᱦᱩᱭ ᱫᱟᱲᱮᱭᱟᱜᱼᱟ᱾ ᱮᱵᱚᱝ ᱚᱱᱟ ᱠᱷᱟᱹᱛᱤᱨ ᱛᱮ ᱛᱮᱦᱮᱧ ᱚᱸᱰᱮ ᱠᱷᱚᱱ ᱠᱚ ᱞᱟᱜᱟ ᱩᱰᱩᱠ ᱠᱮᱫ ᱠᱚᱣᱟ ᱟᱨ ᱱᱚᱣᱟ ᱡᱤᱞᱟ ᱦᱟᱹᱴᱤᱧ ᱫᱚ ᱛᱟᱠᱚ ᱪᱚᱠᱨᱟᱱᱛᱚ ᱠᱟᱱᱟ᱾ ᱡᱟᱦᱟᱸ ᱛᱤᱱᱟᱹᱜ ᱡᱤᱞᱟ ᱦᱟᱹᱴᱤᱧ ᱞᱟᱹᱜᱤᱫ ᱠᱚ ᱪᱷᱩᱴᱟᱹᱣ ᱟᱠᱟᱱᱟ, ᱩᱱᱠᱩ ᱠᱚ ᱡᱟᱦᱟᱸ ᱠᱚ ᱧᱮᱞᱚᱜ ᱠᱟᱱᱟ, ᱱᱚᱣᱟ ᱫᱤᱥᱚᱢ ᱨᱮᱱ ᱦᱚᱲ ᱫᱚᱠᱚ ᱵᱟᱝ ᱠᱟᱱᱟ, ᱵᱟᱦᱨᱤ ᱦᱚᱲ ᱠᱟᱛᱮ ᱛᱮᱦᱮᱧ ᱦᱟᱹᱴᱤᱧ ᱠᱚ ᱠᱷᱚᱡᱚᱜ ᱠᱟᱱᱟ᱾ ᱪᱮᱫ ᱵᱤᱱ ᱢᱮᱱᱟ? ᱱᱚᱣᱟ ᱫᱚ ᱮᱠᱟᱞ ᱥᱟᱹᱨᱤ ᱠᱟᱛᱷᱟ᱾ ᱛᱮᱦᱮᱧ ᱚᱠᱚᱭ ᱠᱚ ᱢᱮᱱᱮᱜᱼᱟ, ᱟᱫᱷᱟᱱ ᱠᱚ ᱢᱮᱱᱟ ᱯᱚᱴᱱᱟᱭᱚᱠ, ᱟᱫᱷᱟᱱ ᱠᱚ ᱢᱮᱱᱟ ᱱᱚᱰᱮ ᱟᱭᱢᱟ ᱜᱚᱴᱟᱝ ᱦᱚᱲ ᱢᱮᱱᱟᱜ ᱠᱚᱣᱟ, ᱱᱩᱠᱩ ᱠᱚᱫᱚ ᱚᱱᱟ ᱨᱮᱭᱟᱜ ᱡᱟᱹᱛᱤ ᱨᱮᱱᱟᱜ ᱤᱭᱟᱹ ᱫᱚ ᱵᱟᱹᱞᱤᱧ ᱞᱟᱹᱭᱟ, ᱛᱚᱵᱮ ᱱᱩᱠᱩ ᱡᱮ ᱵᱟᱦᱨᱮ ᱦᱚᱲ ᱠᱚ ᱦᱮᱡ ᱟᱠᱟᱱᱟ, ᱱᱩᱠᱩ ᱫᱚᱠᱚ ᱢᱤᱫ ᱨᱚᱠᱚᱢ ᱛᱮ ᱨᱤᱯᱷᱤᱭᱩᱡᱤ ᱠᱟᱱᱟ ᱠᱚ᱾ ᱱᱚᱣᱟ ᱢᱚᱭᱩᱨᱵᱷᱚᱸᱡᱽ ᱨᱮᱱ ᱫᱚ ᱟᱹᱫᱤᱵᱟᱹᱥᱤ ᱠᱚ ᱵᱟᱝ ᱠᱟᱱᱟ, ᱥᱮ ᱱᱚᱣᱟ ᱢᱩᱲᱵᱟᱹᱥᱤ ᱠᱚ ᱵᱟᱝ ᱠᱟᱱᱟ ᱱᱚᱣᱟ ᱢᱚᱭᱩᱨᱵᱷᱚᱸᱡᱽ ᱨᱮᱱ ᱫᱚ᱾ ᱛᱮᱦᱮᱧ ᱡᱟᱦᱟᱸ ᱠᱚ ᱦᱮᱡ ᱟᱠᱟᱱᱟ, ᱡᱟᱦᱟᱸ ᱠᱚ ᱠᱷᱚᱡᱽ ᱠᱟᱱᱟ, ᱨᱟᱭᱨᱚᱝᱯᱩᱨ ᱦᱟᱹᱴᱤᱧᱚᱜ ᱢᱟ, ᱛᱮᱦᱮᱧ ᱵᱟᱡᱟᱨ ᱟᱡᱟᱨ ᱡᱷᱚᱛᱚ ᱩᱱᱠᱩ ᱜᱮᱠᱚ ᱯᱮᱨᱮᱡ ᱟᱠᱟᱫᱼᱟ᱾ ᱱᱩᱠᱩ ᱫᱚᱠᱚ ᱦᱩᱭᱩᱜ ᱠᱟᱱᱟ ᱵᱟᱦᱨᱮ ᱨᱮᱱ ᱨᱤᱯᱷᱤᱭᱩᱡᱤ᱾ ᱚᱱᱮ ᱮᱱᱟᱝ ᱨᱮᱞᱤᱧ ᱢᱮᱱ ᱠᱮᱫ, ᱫᱤᱠᱩ ᱚᱨᱛᱷᱚ ᱫᱤᱥᱚᱢ ᱠᱩᱢᱵᱽᱲᱩ, ᱱᱩᱠᱩ ᱠᱩᱢᱵᱽᱲᱩ ᱜᱮ ᱛᱮᱦᱮᱧ ᱢᱚᱭᱩᱨᱵᱷᱚᱸᱡᱽ ᱦᱟᱹᱴᱤᱧ ᱞᱟᱹᱜᱤᱫ ᱠᱚ ᱡᱳᱡᱚᱱᱟᱭᱮᱫᱼᱟ᱾ ᱡᱩᱫᱤ ᱠᱚ ᱦᱟᱹᱴᱤᱧᱟ, ᱮᱱᱠᱷᱟᱱ ᱪᱮᱫ ᱠᱚ ᱮᱴᱠᱮᱴᱚᱬᱮ ᱨᱮ ᱟᱹᱫᱤᱵᱟᱹᱥᱤ ᱠᱚ ᱯᱟᱲᱟᱜᱼᱟ? ᱱᱚᱣᱟ ᱨᱮᱭᱟᱜ ᱮᱴᱠᱮᱴᱚᱬᱮ ᱫᱚ ᱦᱩᱭᱩᱜ ᱠᱟᱱᱟ, ᱟᱹᱫᱤᱵᱟᱹᱥᱤ ᱛᱮᱦᱮᱧ ᱡᱮ ᱱᱚᱜᱼᱚᱭ ᱟᱹᱫᱤᱵᱟᱹᱥᱤ ᱨᱮᱱᱟᱜ ᱠᱳᱴᱟ ᱵᱚᱱ ᱧᱟᱢᱮᱜᱼᱟ, ᱦᱟᱱᱟ ᱯᱟᱦᱴᱟ ᱡᱩᱫᱤ ᱵᱟᱨᱤᱯᱟᱫᱟ ᱡᱮᱱᱟᱨᱮᱞ ᱥᱤᱴᱚᱜᱼᱟ, ᱮᱱᱠᱷᱟᱱ ᱚᱸᱰᱮ ᱮᱠ ᱨᱮ ᱦᱩᱭᱩᱜ ᱠᱟᱱᱟ ᱨᱟᱡᱽᱱᱤᱛᱤ ᱞᱟᱹᱜᱤᱫ ᱛᱮ ᱚᱠᱚᱭ ᱣᱟᱨᱰ ᱥᱚᱨᱯᱚᱧᱪ ᱴᱷᱮᱱ ᱠᱷᱚᱱ PS, MLA ᱯᱟᱦᱴᱟ ᱠᱷᱚᱱ ᱡᱟᱵᱚᱛ ᱡᱟᱦᱟᱸ ᱚᱠᱟ ᱠᱳᱴᱟ ᱛᱟᱦᱮᱱ ᱠᱟᱱᱟ, ᱚᱱᱟ ᱠᱳᱴᱟ ᱠᱷᱚᱛᱚᱢᱚᱜᱼᱟ᱾ ᱚᱸᱰᱮ ᱟᱵᱚ ᱡᱮ ᱩᱱᱠᱩ ᱥᱴᱟᱭᱯᱮᱱᱰ ᱜᱤᱫᱽᱨᱟᱹ ᱠᱚ ᱧᱟᱢᱮᱫ ᱛᱟᱦᱮᱸᱫ, ᱟᱵᱚ ᱚᱞᱚᱜ ᱨᱮᱱᱟᱜ ᱚᱠᱟ ᱥᱴᱟᱭᱯᱮᱱᱰ, ᱚᱱᱟ ᱵᱟᱝ ᱧᱟᱢᱚᱜᱼᱟ᱾ ᱥᱟᱫᱷᱟᱨᱚᱱ ᱵᱷᱟᱵᱽ ᱨᱮ ᱢᱮᱱ ᱞᱮᱠᱷᱟᱱ ᱫᱚ ᱪᱟᱹᱠᱨᱤ ᱵᱟᱹᱠᱨᱤ ᱦᱚᱸ ᱪᱮᱫ ᱛᱮᱦᱚᱸ ᱵᱟᱝ ᱧᱟᱢᱚᱜᱼᱟ᱾ ᱱᱚᱣᱟ ᱯᱟᱦᱴᱟ ᱨᱮᱱ ᱡᱟᱦᱟᱸ ᱠᱚ ᱵᱷᱳᱜᱟ, ᱚᱱᱟ ᱫᱚ ᱦᱩᱭᱩᱜ ᱠᱟᱱᱟ ᱵᱤᱵᱷᱤᱱᱱᱚ ᱯᱨᱚᱠᱟᱨ ᱠᱳᱢᱯᱟᱱᱤ ᱦᱤᱡᱩᱜ ᱠᱟᱱᱟ, ᱠᱳᱢᱯᱟᱱᱤ ᱟᱫᱷᱟᱨ ᱛᱮ ᱛᱮᱦᱮᱧ ᱚᱱᱟ ᱫᱷᱟᱨᱮ ᱯᱟᱥᱮ ᱨᱮᱱ ᱡᱟᱦᱟᱸ ᱦᱚᱲ ᱠᱚ ᱛᱟᱦᱮᱱᱟ, ᱩᱱᱠᱩ ᱠᱚ ᱵᱤᱥᱛᱷᱟᱯᱚᱱ ᱠᱚᱣᱟ᱾ ᱮᱠ ᱨᱮ ᱦᱩᱭᱩᱜ ᱠᱟᱱᱟ ᱦᱟᱥᱟ ᱡᱚᱢᱤ ᱪᱟᱞᱟᱜᱼᱟ, ᱮᱠ ᱨᱮ ᱦᱩᱭᱩᱜ ᱠᱟᱱᱟ ᱟᱵᱚᱣᱟᱜ ᱯᱚᱨᱤᱪᱚᱭ ᱠᱷᱚᱛᱚᱢᱚᱜᱼᱟ, ᱟᱵᱚᱣᱟᱜ ᱡᱟᱹᱛᱤ ᱠᱷᱚᱛᱚᱢᱚᱜᱼᱟ, ᱟᱵᱚ ᱥᱟᱱᱟᱢ ᱞᱮᱠᱟᱱᱟᱜ ᱚᱥᱩᱵᱤᱫᱷᱟ ᱢᱮᱱᱟᱜᱼᱟ ᱟᱹᱰᱤ ᱟᱸᱴ᱾